ᱠᱷᱚᱡᱚᱜ ᱠᱟᱱᱟ, ᱟᱡ ᱵᱟᱵᱟ ᱠᱩᱨᱥᱤ ᱵᱟᱧᱪᱟᱣ ᱠᱟᱛᱮ ᱫᱚᱦᱚᱭ ᱯᱮ᱾ ᱟᱡ ᱵᱟᱵᱟ ᱟᱛᱢᱟ ᱵᱚᱱ ᱠᱩᱨᱥᱤ ᱨᱮ ᱫᱩᱲᱩᱵ ᱫᱟᱲᱮᱭᱟᱜ ᱢᱟ᱾ ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱟ ᱟᱨ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱜᱮᱭᱟ᱾ ᱜᱟᱛᱮ ᱠᱚ, ᱚᱠᱟ ᱫᱚ ᱡᱷᱟᱲᱠᱷᱚᱸᱰ ᱨᱟᱡᱽ ᱨᱮ ᱱᱤᱛᱚᱜ ᱯᱩᱨᱵᱚ ᱥᱤᱪᱪᱷᱟ ᱢᱚᱱᱛᱨᱤ ᱨᱟᱢᱫᱟᱥ ᱥᱚᱨᱮᱱᱮ ᱛᱟᱦᱮᱸ ᱠᱟᱱᱟ, ᱩᱱᱤ ᱵᱚᱸᱜᱟ ᱛᱟᱞᱟ ᱛᱟᱭᱚᱢ ᱱᱤᱛᱚᱜ ᱜᱷᱟᱴᱥᱤᱞᱟ ᱵᱤᱫᱷᱟᱱ ᱥᱚᱵᱷᱟ ᱥᱤᱴ ᱨᱮ ᱩᱯ ᱪᱩᱱᱟᱣ ᱦᱩᱭᱩᱜ ᱠᱟᱱᱟ᱾ ᱟᱨ ᱚᱱᱟ ᱩᱯ ᱪᱩᱱᱟᱣ ᱨᱮᱜᱮ ᱱᱤᱛᱚᱜ ᱟᱭᱢᱟ ᱱᱮᱛᱟ, ᱟᱫᱷᱟ ᱫᱚ ᱱᱤᱨᱫᱚᱞᱤᱭᱟᱹ ᱦᱚᱸᱠᱚ ᱛᱤᱸᱜᱩ ᱟᱠᱟᱱᱟ᱾ ᱜᱷᱟᱴᱥᱤᱞᱟ ᱵᱤᱫᱷᱟᱱ ᱥᱚᱵᱷᱟ ᱥᱤᱴ ᱠᱷᱚᱱ ᱵᱚᱱ ᱧᱮᱞ ᱞᱮᱠᱷᱟᱱ ᱱᱤᱛᱚᱜ ᱢᱟᱨᱟᱝ ᱢᱟᱨᱟᱝ ᱱᱮᱛᱟ ᱠᱚ ᱦᱤᱡᱩᱜ ᱠᱟᱱᱟ ᱚᱱᱟ ᱵᱤᱫᱷᱟᱱ ᱥᱚᱵᱷᱟ ᱥᱤᱴ ᱨᱮ, ᱟᱨ ᱟᱭᱢᱟ ᱞᱮᱠᱟᱱ ᱯᱨᱚᱪᱟᱨ ᱯᱨᱚᱥᱟᱨ ᱨᱮ ᱠᱟᱱᱟ ᱠᱚ ᱟᱠᱚᱣᱟᱜ ᱥᱤᱢᱵᱚᱞ ᱞᱟᱹᱭᱛᱮ᱾ ᱜᱟᱛᱮ ᱠᱚ, ᱟᱯᱮ ᱥᱟᱱᱟᱢ ᱠᱚᱧ ᱞᱟᱹᱭ ᱯᱮᱭᱟ ᱚᱸᱰᱮ ᱚᱠᱚᱭ ᱯᱮ ᱵᱷᱳᱴ ᱟᱭᱟ ᱟᱨ ᱚᱠᱚᱭ ᱵᱟᱯᱮ ᱵᱷᱳᱴ ᱟᱭᱟ᱾ ᱤᱧᱟᱹᱜ ᱥᱟᱡᱮᱥᱚᱱ, ᱟᱯᱮ ᱠᱩᱥᱤᱭᱟᱜ ᱯᱮ ᱵᱟᱯᱮ ᱠᱩᱥᱤᱭᱟᱜ, ᱚᱱᱟ ᱫᱚ ᱟᱯᱮᱭᱟᱜ ᱪᱮᱛᱟᱱ ᱨᱮ ᱢᱮᱱᱟᱜᱼᱟ᱾ ᱟᱫᱚ ᱚᱱᱟ ᱤᱭᱟᱹᱛᱮ ᱤᱧ ᱥᱟᱡᱮᱥᱚᱱ ᱤᱧ ᱮᱢᱚᱜᱼᱟ, ᱱᱚᱰᱮ ᱵᱤᱡᱮᱯᱤ ᱟᱨ ᱡᱮᱢᱮᱢ, ᱭᱟᱱᱤ ᱠᱤ ᱡᱮᱢᱮᱢ ᱵᱟᱢ ᱵᱷᱳᱴ ᱟᱭ ᱨᱮᱦᱚᱸ ᱩᱱᱤ ᱥᱟᱛᱟ ᱠᱷᱚᱱ ᱵᱟᱭ ᱧᱩᱨᱩᱜᱼᱟ, ᱟᱨ ᱵᱤᱡᱮᱯᱤᱢ ᱵᱷᱳᱴ ᱟᱭ ᱨᱮᱦᱚᱸ ᱩᱱᱤ ᱥᱟᱛᱟ ᱨᱮ ᱵᱟᱭ ᱫᱮᱡᱚᱜᱼᱟ᱾ ᱛᱚᱵᱮ ᱩᱱᱠᱤᱱ ᱵᱟᱝ ᱵᱷᱳᱴ ᱠᱟᱛᱮ, ᱵᱟᱝ ᱫᱚ ᱵᱤᱡᱮᱯᱤᱢ ᱵᱷᱳᱴ ᱟᱭ, ᱵᱟᱝ ᱫᱚ ᱡᱮᱢᱮᱢ ᱵᱷᱳᱴ ᱟᱭ, ᱚᱠᱚᱭ ᱫᱚ ᱱᱤᱨᱫᱚᱞᱤᱭᱟᱹ ᱢᱮᱱᱟᱜ ᱠᱚᱣᱟ ᱟᱨ ᱡᱮᱮᱞᱠᱮᱢ ᱠᱷᱚᱱ ᱛᱤᱸᱜᱩ ᱟᱠᱟᱱᱟᱭ ᱨᱟᱢᱫᱟᱥ ᱢᱩᱨᱢᱩ᱾ ᱨᱟᱢᱫᱟᱥ ᱥᱚᱨᱮᱱ ᱛᱟᱭᱚᱢ ᱚᱠᱟ ᱵᱚᱸᱜᱟ ᱛᱟᱞᱟᱭᱮᱱᱟ, ᱩᱱᱤ ᱛᱟᱭᱚᱢ ᱱᱤᱛᱚᱜ ᱨᱟᱢᱫᱟᱥ ᱢᱩᱨᱢᱩᱭ ᱛᱤᱸᱜᱩ ᱟᱠᱟᱱᱟ᱾ ᱟᱨ ᱩᱱᱤ ᱨᱟᱢᱫᱟᱥ ᱢᱩᱨᱢᱩ ᱪᱟᱦᱮ ᱫᱚ ᱡᱤᱛᱟᱹᱣ ᱯᱮ, ᱟᱨ ᱠᱷᱟᱱ ᱫᱚ ᱱᱤᱨᱫᱚᱞᱤᱭᱟᱹ ᱵᱷᱳᱴ ᱠᱚᱯᱮ, ᱪᱮᱫᱟᱜ ᱥᱮ ᱩᱱᱠᱤᱱ ᱠᱷᱟᱹᱛᱤᱨ ᱛᱮ ᱚᱱᱟ ᱚᱠᱟ ᱫᱚ ᱯᱚᱨᱤᱵᱟᱨᱵᱟᱫ ᱠᱟᱱᱟ ᱠᱚ᱾ ᱥᱤᱪᱪᱷᱟ ᱢᱚᱱᱛᱨᱤ, ᱭᱟᱱᱤ ᱠᱤ ᱩᱱᱤ ᱥᱤᱪᱪᱷᱟ ᱢᱚᱱᱛᱨᱤ ᱨᱮᱱ ᱜᱚᱜᱚ ᱡᱚᱱᱟᱭ ᱢᱮᱱᱮᱫ ᱠᱟᱱᱟ, ᱨᱟᱜ ᱨᱟᱜ ᱛᱮ ᱦᱚᱢᱚᱨᱮᱫ ᱠᱟᱱᱟ, "ᱤᱧ ᱨᱮᱱ ᱵᱮᱴᱟ ᱫᱚ ᱠᱩᱨᱥᱤ ᱨᱮ ᱫᱮᱡ ᱠᱟᱭ ᱯᱮ, ᱠᱩᱨᱥᱤ ᱨᱮ ᱫᱚᱦᱚᱭ ᱯᱮ, ᱵᱟᱧᱪᱟᱣ ᱫᱚᱦᱚᱭ ᱛᱟᱯᱮ᱾" ᱩᱱᱤ ᱫᱚ ᱯᱚᱨᱤᱵᱟᱨ ᱨᱮᱱᱟᱜ ᱦᱩᱫᱤᱥ ᱢᱮᱱᱟᱜ ᱛᱟᱭᱟ᱾ ᱟᱨ ᱛᱤᱱᱟᱹᱜ ᱜᱮ ᱡᱤᱛᱟᱹᱣ ᱠᱟᱱᱟ ᱠᱚ, ᱛᱤᱱᱟᱹᱜ ᱮᱢᱯᱤ ᱮᱢᱮᱞᱮ ᱢᱮᱱᱟᱜ ᱠᱚᱣᱟ, ᱩᱱᱠᱩ ᱫᱚ ᱯᱚᱨᱤᱵᱟᱨ ᱨᱮᱱᱟᱜ ᱨᱮᱸᱜᱮᱡ ᱛᱮᱛᱟᱝ ᱢᱮᱱᱟᱜ ᱛᱟᱠᱚᱣᱟ᱾ ᱟᱠᱚ ᱥᱮ ᱟᱵᱚ ᱥᱟᱱᱛᱟᱞ ᱥᱚᱢᱟᱡᱽ ᱵᱟᱧᱪᱟᱣ, ᱡᱟᱭᱜᱟ ᱡᱩᱢᱤ ᱵᱟᱧᱪᱟᱣ, ᱟᱨ ᱟᱵᱚ ᱪᱮᱫ ᱞᱮᱠᱟ ᱱᱚᱠᱨᱤ ᱵᱚᱱ ᱧᱟᱢᱟ, ᱚᱱᱟ ᱞᱟᱹᱜᱤᱫ ᱫᱚ ᱵᱟᱠᱚ ᱪᱮᱥᱴᱟᱭᱮᱫ ᱠᱟᱱᱟ ᱩᱱᱠᱩ ᱫᱚ᱾ ᱟᱫᱚ ᱚᱱᱟ ᱤᱭᱟᱹᱛᱮ ᱟᱯᱮ ᱥᱟᱱᱟᱢ ᱠᱚᱴᱷᱮᱱ ᱨᱤᱠᱩᱭᱮᱥᱴ ᱫᱟᱹᱧ, ᱯᱨᱟᱨᱛᱷᱚᱱᱟᱭ ᱫᱟᱹᱧ, ᱟᱨᱤᱧ ᱠᱷᱚᱡᱚᱜ ᱠᱟᱱᱟ ᱡᱮ ᱱᱤᱨᱫᱚᱞᱤᱭᱟᱹ ᱚᱠᱚᱭ ᱛᱤᱸᱜᱩ ᱟᱠᱟᱱᱟ ᱟᱨ ᱵᱟᱝᱠᱷᱟᱱ ᱫᱚ ᱨᱟᱢᱫᱟᱥ ᱢᱩᱨᱢᱩ ᱵᱷᱟᱨᱤ ᱥᱮ ᱵᱷᱟᱨᱤ ᱢᱚᱛᱚ ᱛᱮ ᱵᱤᱡᱚᱭ ᱵᱮᱱᱟᱣ ᱯᱮ ᱟᱨ ᱱᱤᱨᱫᱚᱞᱤᱭᱟᱹ ᱡᱤᱛᱟᱹᱣ ᱠᱚᱯᱮ᱾ ᱱᱩᱝᱠᱤᱱᱟᱜ ᱵᱷᱳᱴ ᱠᱟᱛᱮ ᱠᱳᱭ ᱯᱷᱟᱭᱫᱟ ᱵᱟᱹᱱᱩᱜᱼᱟ᱾ ᱨᱟᱢᱫᱟᱥ ᱴᱷᱮᱱ ᱟᱭᱢᱟ ᱥᱚᱢᱯᱚᱛᱤ ᱢᱮᱱᱟᱜᱼᱟ, ᱚᱱᱟ ᱤᱭᱟᱹᱛᱮ ᱨᱟᱢᱫᱟᱥ ᱵᱮᱴᱟ ᱱᱤᱭᱟᱹ ᱫᱚᱢ ᱵᱟᱭ ᱡᱤᱛᱟᱹᱣ ᱨᱮᱦᱚᱸ ᱠᱳᱭ ᱫᱤᱠᱠᱟᱛ ᱵᱟᱹᱱᱩᱜᱼᱟ᱾ ᱩᱱᱠᱩᱣᱟᱜ ᱯᱚᱨᱤᱵᱟᱨ ᱟᱞᱚᱯᱮ ᱧᱮᱞᱟ, ᱱᱩᱠᱩ ᱫᱚ ᱥᱤᱪᱪᱷᱟ ᱟᱨ ᱟᱭᱢᱟ ᱞᱮᱠᱟᱱ ᱵᱮᱵᱚᱥᱛᱷᱟ ᱞᱟᱹᱜᱤᱫ ᱠᱚ ᱞᱟᱹᱲᱦᱟᱹᱭ ᱠᱟᱱ ᱛᱟᱵᱚᱱᱟ᱾ ᱚᱱᱟᱛᱮ ᱟᱠᱚᱣᱟᱜ ᱫᱚᱢ ᱛᱮ ᱟᱨ ᱟᱠᱚᱣᱟᱜ ᱫᱟᱲᱮ ᱛᱮ ᱚᱠᱟ ᱫᱚᱠᱚ ᱞᱟᱹᱲᱦᱟᱹᱭ ᱠᱟᱱᱟ ᱱᱤᱨᱫᱚᱞᱤᱭᱟᱹ, ᱟᱨ ᱵᱟᱝᱠᱷᱟᱱ ᱡᱮ ᱞᱮᱠᱟᱢ ᱠᱷᱚᱱ ᱡᱤᱛᱟᱹᱣ ᱯᱮ᱾ ᱢᱟ ᱤᱧ ᱴᱷᱮᱱ, ᱤᱧ ᱥᱮᱫ ᱠᱷᱚᱱ ᱟᱯᱮ ᱥᱟᱱᱟᱢ ᱠᱚ ᱜᱩᱱ ᱢᱟᱱᱟᱣ ᱡᱚᱦᱟᱨ᱾ ᱟᱨ ᱱᱚᱣᱟ ᱨᱟᱜ ᱧᱮᱞᱛᱮ ᱟᱞᱚᱯᱮ ᱵᱷᱟᱵᱽᱱᱟᱜᱼᱟ, ᱱᱩᱭ ᱨᱟᱢᱫᱟᱥ ᱥᱚᱨᱮᱱᱟᱜ ᱚᱠᱟ ᱵᱟᱹᱦᱩ, ᱜᱚᱜᱚ ᱡᱚᱱᱟ ᱠᱟᱱᱟ, ᱩᱱᱤᱭᱟᱜ ᱨᱟᱜ ᱦᱚᱢᱚᱨ ᱛᱮ ᱟᱞᱚᱯᱮ ᱨᱟᱜᱟ᱾ ᱚᱠᱟ ᱫᱚ ᱞᱟᱦᱟ ᱢᱩᱠᱷᱭᱚᱢᱚᱱᱛᱨᱤ ᱪᱟᱞᱟᱣ ᱞᱮᱱᱟ ᱦᱮᱢᱚᱱᱛ ᱥᱚᱨᱮᱱ ᱡᱮᱦᱮᱞ, ᱩᱱ ᱡᱚᱠᱷᱮᱡ ᱠᱚᱞᱯᱚᱱᱟ ᱥᱚᱨᱮᱱ ᱨᱟᱜ ᱞᱮᱫᱟ, ᱟᱨ ᱚᱱᱟ ᱨᱟᱜ ᱟᱸᱡᱚᱢ ᱛᱮ ᱩᱱᱤ ᱥᱟᱛᱛᱟ ᱨᱮᱵᱚᱱ ᱛᱤᱸᱜᱩ ᱞᱮᱫᱮᱭᱟ᱾ ᱢᱮᱱᱠᱷᱟᱱ ᱢᱮᱫ ᱫᱟᱜ ᱵᱟᱭ ᱠᱚᱭ ᱢᱟᱱᱮ ᱵᱟᱹᱱᱩᱜᱼᱟ, ᱚᱱᱟ ᱤᱭᱟᱹᱛᱮ ᱟᱞᱚᱯᱮ ᱵᱷᱳᱴ ᱠᱚᱣᱟ ᱚᱱᱠᱟᱱ᱾